ᱫᱤᱵᱚᱥ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱨᱮ ᱵᱤᱥᱥᱚ ᱟᱹᱫᱤᱵᱟᱹᱥᱤ ᱫᱤᱵᱚᱥ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱨᱮ ᱟᱹᱫᱤᱵᱟᱹᱥᱤ ମାନଙ୍କର ଅସ୍ତିତ୍ୱକୁ ସୁରକ୍ଷା ପ୍ରଦାନ କରାଯାଉ, ଆମର ଦାବି। ଆମର ଦାବି, ଆମର ଦାବି। ᱥᱟᱱᱟᱢ ᱠᱚ ᱢᱟᱨᱥᱟᱞ ᱢᱤᱰᱤᱭᱟ ᱞᱟᱭᱤᱵᱷ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱥᱟᱭᱟᱞᱤᱧ ᱥᱟᱱᱟᱢ ᱠᱚ ᱱᱟᱯᱟᱭ ᱨᱮᱜᱮ ᱢᱮᱱᱟᱜ ᱵᱚᱱᱟ ᱟᱨ ᱢᱟᱨᱥᱟᱞ ᱢᱤᱰᱤᱭᱟ ᱞᱟᱭᱤᱵᱷ ᱠᱷᱚᱵᱚᱨ ᱦᱚᱸᱵᱚᱱ ᱧᱮᱞ ᱤᱫᱤᱭᱮᱫ ᱜᱮᱭᱟ᱾ ᱛᱮᱦᱮᱧ ᱫᱚ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱢᱤᱫ ᱵᱮᱣᱨᱟ ᱵᱚᱱ ᱵᱟᱲᱟᱭ ᱞᱮᱜᱮ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱱᱟᱜ ᱰᱤᱥᱤ ᱚᱯᱷᱤᱥ ᱥᱟᱢᱟᱝ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱥᱟᱹᱜᱩᱱ ᱥᱟᱹᱛ ᱟᱠᱟᱫᱼᱟ᱾ ᱚᱱᱟ ᱥᱟᱞᱟᱜ ᱛᱮ ᱰᱤᱥᱤ ᱛᱷᱨᱩ ᱛᱮ ᱯᱨᱚᱫᱷᱟᱱ ᱢᱚᱱᱛᱨᱤ ᱴᱷᱮᱱ ᱫᱟᱹᱵᱤ ᱥᱟᱠᱟᱢ ᱦᱚᱸᱠᱚ ᱠᱩᱞ ᱟᱠᱟᱫᱼᱟ᱾ ᱛᱚᱵᱮ ᱫᱮᱞᱟ ᱵᱚᱱ ᱵᱟᱹᱲᱛᱤ ᱵᱮᱲᱟ ᱱᱚᱣᱟ ᱵᱷᱤᱰᱤᱭᱳ ᱛᱟᱞᱟ ᱠᱷᱚᱱ ᱵᱚᱱ ᱵᱟᱲᱟᱭ ᱞᱮᱜᱮ᱾ ᱡᱚᱦᱟᱨ ᱜᱮ, ᱟᱹᱞᱤᱧ ᱜᱮ ᱥᱚᱨᱯᱚᱧᱪ ᱜᱚᱢᱠᱮ ᱱᱚᱱᱫᱚ ᱠᱤᱥᱳᱨ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱜᱚᱜᱚᱲᱚ᱾ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱱᱚᱰᱮ ᱢᱟᱱᱟᱣ ᱵᱟᱛᱟᱣ ᱦᱩᱭᱱᱟ᱾ ᱱᱚᱣᱟ ᱨᱮ ᱟᱵᱚ ᱟᱹᱫᱤᱵᱟᱹᱥᱤ ᱠᱚ ᱚᱠᱟ ᱞᱮᱠᱟ ᱟᱠᱚᱣᱟᱜ ᱚᱥᱛᱤᱛᱛᱚ, ᱟᱠᱚᱣᱟᱜ ᱤᱡᱽᱡᱚᱛ, ᱟᱵᱟᱫᱤ, ᱪᱟᱥᱵᱟᱥ, ᱪᱟᱹᱠᱨᱤ, ᱚᱞᱚᱜ, ᱡᱚᱛᱚ ᱡᱤᱱᱤᱥ ᱚᱠᱟ ᱞᱮᱠᱟ ᱨᱚᱠᱠᱷᱟ ᱛᱟᱦᱮᱱᱟ, ᱚᱱᱟ ᱵᱟᱵᱚᱫ ᱛᱮ ᱛᱮᱦᱮᱧ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱳᱱᱟᱞ ᱠᱚᱢᱤᱴᱤ ᱦᱮᱰ ᱱᱟᱨᱟᱭᱚᱱ ᱜᱚᱢᱠᱮ ᱛᱟᱹᱠᱤᱱᱟᱜ ᱩᱱᱩᱭ ᱟᱹᱭᱩᱨ ᱛᱮ ᱱᱚᱰᱮ ᱦᱮᱡ ᱥᱮᱴᱮᱨ ᱠᱟᱛᱮ ᱜᱚᱲᱚ ᱥᱚᱦᱚᱫ ᱞᱤᱧ ᱮᱢᱟᱫ ᱠᱚᱣᱟ᱾ ᱟᱨ ᱟᱵᱚ ᱡᱚᱛᱚ ᱟᱹᱫᱤᱵᱟᱹᱥᱤ ᱵᱚᱭᱦᱟ ᱢᱤᱥᱤ ᱠᱚᱧ ᱱᱮᱦᱚᱨ ᱟᱵᱚᱱ ᱠᱟᱱᱟ, ᱟᱵᱚ ᱱᱚᱣᱟ ᱫᱤᱵᱚᱥ ᱨᱮ ᱟᱵᱚ ᱱᱤᱡᱮᱨᱟᱜ ᱢᱟᱱᱮ ᱟᱣᱟᱡᱽ ᱵᱚᱱ ᱨᱟᱠᱟᱵ ᱢᱟ, ᱥᱚᱨᱠᱟᱨ ᱨᱮ ᱱᱚᱣᱟ ᱫᱟᱹᱵᱤ ᱵᱚᱱ ᱫᱚᱦᱚᱭ ᱢᱟ ᱡᱮ ᱟᱵᱚᱣᱟᱜ ᱤᱡᱽᱡᱚᱛ ᱟᱵᱟᱫᱤ, ᱟᱵᱚᱣᱟᱜ ᱫᱷᱚᱨᱚᱢ, ᱟᱵᱚᱣᱟᱜ ᱟᱹᱨᱤᱪᱟᱹᱞᱤ, ᱟᱵᱚᱣᱟᱜ ᱵᱷᱟᱥᱟ, ᱱᱚᱣᱟ ᱠᱚ ᱡᱚᱛᱚ ᱜᱚᱴᱟ ᱞᱟᱹᱜᱩᱜ ᱢᱟ᱾ ᱚᱱᱟ ᱵᱟᱵᱚᱫ ᱛᱮᱜᱮ ᱱᱚᱰᱮ ᱦᱮᱡ ᱦᱩᱭ ᱟᱠᱟᱱᱟ᱾ ᱟᱨ ᱵᱟᱹᱲᱛᱤ ᱠᱟᱛᱷᱟ ᱫᱚ ᱱᱟᱜ ᱱᱟᱨᱟᱭᱚᱱ ᱜᱚᱢᱠᱮ ᱛᱟᱹᱠᱤᱱ᱾ ᱤᱧ ᱱᱟᱨᱟᱭᱚᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ ᱥᱴᱮᱴ ᱯᱨᱮᱥᱤᱰᱮᱱᱴ, ᱩᱲᱤᱥᱥᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱥᱚᱵᱷᱟᱯᱚᱛᱤ ᱢᱟᱱᱚᱛᱟᱱ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱢᱟᱨᱜᱚᱫᱚᱨᱥᱚᱱ ᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱱᱚᱣᱟ ᱵᱟᱨᱤᱯᱚᱫᱟ ᱡᱳᱱᱟᱞ ᱠᱚᱢᱤᱴᱤ ᱦᱚᱸ ᱵᱟᱨᱤᱯᱚᱫᱟ ᱡᱤᱞᱟᱯᱟᱲ ᱠᱟᱨᱡᱟᱞᱚᱭ ᱥᱟᱢᱱᱟ ᱨᱮ ᱛᱮᱦᱮᱧ ᱫᱷᱟᱨᱱᱟ ᱫᱩᱲᱩᱵ ᱠᱟᱛᱮ ᱥᱚᱨᱠᱟᱨ ᱞᱟᱹᱜᱤᱫ ᱟᱨ ᱟᱹᱫᱤᱵᱟᱹᱥᱤ ᱥᱚᱢᱟᱡᱽ ᱞᱟᱹᱜᱤᱫ ᱱᱚᱣᱟ ᱥᱚᱱᱫᱮᱥ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮ ᱮᱢ ᱠᱮᱜᱼᱟ᱾ ᱟᱫᱚ ᱛᱮᱦᱮᱧ ᱱᱚᱣᱟ 9 ᱚᱜᱚᱥᱴ ᱫᱚ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱢᱮᱱᱛᱮ ᱛᱮᱦᱮᱧ ᱤᱭᱩᱱᱟᱭᱴᱮᱰ ᱱᱮᱥᱚᱱ ᱛᱮᱦᱮᱧ ᱜᱷᱳᱥᱚᱱᱟ ᱟᱠᱟᱣᱟᱫ ᱵᱚᱱᱟᱭ, ᱱᱚᱣᱟ ᱨᱮᱱᱟᱜ ᱢᱟᱱᱮ ᱫᱚ ᱦᱩᱭᱩᱜ ᱠᱟᱱᱟ ᱡᱮ ᱟᱹᱫᱤᱵᱟᱹᱥᱤ ᱠᱚᱣᱟᱜ ᱚᱥᱛᱤᱛᱛᱚ, ᱵᱟᱠᱷᱟᱱ ᱟᱹᱫᱤᱵᱟᱹᱥᱤ ᱠᱚ ᱛᱮᱦᱮᱧ ᱟᱠᱚᱣᱟᱜ ᱡᱟᱦᱟᱸ ᱡᱚᱱᱚᱥᱚᱝᱠᱷᱭᱟ ᱯᱩᱨᱟᱹ ᱯᱨᱤᱛᱷᱤᱵᱤ ᱨᱮ ᱠᱚᱢᱚᱜ ᱠᱟᱱᱟ, ᱪᱟᱵᱟᱜ ᱠᱟᱱᱟ᱾ ᱟᱫᱚ ᱚᱱᱟ ᱠᱚ ᱵᱟᱧᱪᱟᱣ ᱞᱟᱹᱜᱤᱫ, ᱚᱱᱟ ᱠᱚ ᱪᱟᱵᱟᱜ ᱨᱮᱱᱟᱜ ᱡᱟᱦᱟᱸ ᱠᱚᱱᱴᱨᱳᱞ ᱞᱟᱹᱜᱤᱫ ᱛᱮᱦᱮᱧ ᱯᱩᱨᱟᱹ ᱤᱭᱩᱱᱟᱭᱴᱮᱰ ᱱᱮᱥᱚᱱᱮ ᱵᱤᱪᱟᱹᱨ ᱠᱮᱫ ᱛᱮ ᱱᱚᱣᱟ 9 ᱚᱜᱚᱥᱴ ᱦᱤᱞᱳᱜ ᱫᱚ ᱵᱤᱥᱥᱚ ᱟᱹᱫᱤᱵᱟᱹᱥᱤ ᱫᱤᱵᱚᱥ ᱨᱩᱯ ᱛᱮ ᱛᱮᱦᱮᱧ ᱢᱤᱫᱴᱟᱝ ᱢᱟᱱᱟᱣ ᱵᱟᱛᱟᱣ ᱨᱮᱱᱟᱜ ᱚᱵᱚᱥᱚᱨ ᱥᱮ ᱢᱚᱣᱠᱟ ᱛᱮᱦᱮᱧ ᱟᱵᱚᱭ ᱮᱢᱟᱫ ᱵᱚᱱᱟ᱾ ᱢᱟᱱᱮ ᱫᱚ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱫᱚ ᱥᱚᱨᱠᱟᱨ ᱦᱚᱸ ᱟᱨ ᱟᱹᱫᱤᱵᱟᱹᱥᱤ ᱦᱚᱸ ᱟᱠᱚᱣᱟᱜ ᱚᱥᱛᱤᱛᱛᱚ, ᱯᱮᱦᱪᱟᱱ ᱟᱨ ᱦᱤᱥᱥᱮᱫᱟᱨᱤ ᱠᱚ ᱵᱟᱧᱪᱟᱣ ᱞᱟᱹᱜᱤᱫ ᱠᱚ ᱵᱤᱪᱟᱹᱨ ᱡᱚᱝ ᱢᱟ᱾ ᱟᱨ ᱥᱚᱨᱠᱟᱨ ᱦᱚᱸ ᱛᱮᱦᱮᱧ ᱟᱹᱫᱤᱵᱟᱹᱥᱤ ᱠᱚᱣᱟᱜ ᱚᱥᱛᱤᱛᱛᱚ, ᱯᱮᱦᱪᱟᱱ, ᱦᱤᱥᱥᱮᱫᱟᱨᱤ ᱠᱚ, ᱥᱟᱢᱵᱤᱫᱷᱟᱱᱤᱠ ᱚᱫᱷᱤᱠᱟᱨ ᱠᱚ ᱪᱮᱫ ᱞᱮᱠᱟᱨᱮ ᱟᱹᱫᱤᱵᱟᱹᱥᱤᱭᱟᱜ ᱵᱟᱧᱪᱟᱜᱼᱟ, ᱱᱚᱣᱟ ᱦᱚᱸ ᱥᱚᱨᱠᱟᱨ ᱱᱚᱣᱟ 9 ᱚᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ ᱵᱤᱪᱟᱹᱨ ᱫᱚᱨᱠᱟᱨ᱾ ᱢᱮᱱᱠᱷᱟᱱ ᱛᱮᱦᱮᱧ ᱫᱚ ᱥᱚᱨᱠᱟᱨ ᱚᱠᱚᱭ ᱦᱚᱸ ᱵᱟᱠᱚ ᱵᱤᱪᱟᱹᱨᱮᱜᱼᱟ᱾ ᱩᱲᱤᱥᱥᱟ ᱥᱚᱨᱠᱟᱨ ᱦᱚᱸ ᱵᱟᱭ ᱵᱤᱪᱟᱹᱨᱮᱜᱼᱟ, ᱟᱨ ᱵᱷᱟᱨᱚᱛ ᱨᱤᱱ ᱛᱮᱦᱮᱧ ᱡᱟᱦᱟᱸ ᱠᱮᱱᱫᱨᱚ ᱥᱚᱨᱠᱟᱨ, ᱱᱩᱭ ᱦᱚᱸ ᱵᱟᱭ ᱵᱤᱪᱟᱹᱨᱮᱜᱼᱟ᱾ ᱮᱱᱠᱷᱟᱱ ᱟᱹᱫᱤᱵᱟᱹᱥᱤᱭᱟᱜ ᱚᱥᱛᱤᱛᱛᱚ ᱫᱚ ᱪᱟᱵᱟᱜ ᱜᱮᱭᱟ ᱵᱟᱭ ᱵᱤᱪᱟᱹᱨ ᱠᱷᱟᱱ᱾ ᱟᱨ ᱵᱤᱪᱟᱹᱨ ᱦᱚᱪᱚᱭ ᱨᱮᱱᱟᱜ ᱠᱟᱹᱢᱤ ᱫᱚ ᱛᱮᱦᱮᱧ ᱟᱵᱚᱣᱟᱜ ᱠᱟᱱᱟ᱾ ᱟᱫᱚ ᱤᱧᱟᱹᱜ ᱵᱟᱲᱟᱭ ᱵᱩᱡᱷᱟᱹᱣ ᱛᱮᱫᱚ ᱩᱲᱤᱥᱥᱟ ᱥᱚᱨᱠᱟᱨ ᱦᱚᱸ ᱟᱨ ᱠᱮᱱᱫᱨᱚ ᱥᱚᱨᱠᱟᱨ ᱦᱚᱸ ᱛᱮᱦᱮᱧ ᱱᱚᱣᱟ ᱟᱹᱫᱤᱵᱟᱹᱥᱤᱭᱟᱜ ᱚᱥᱛᱤᱛᱛᱚ ᱫᱚ ᱛᱮᱦᱮᱧ ᱪᱟᱵᱟᱭ ᱨᱮᱱᱟᱜ ᱟᱹᱠᱤᱱᱟᱜ ᱥᱚᱲᱚᱡᱚᱱᱛᱨᱚ ᱠᱟᱹᱢᱤ ᱦᱚᱨᱟ ᱪᱟᱞᱟᱜ ᱠᱟᱱᱟ᱾ ᱟᱨ ᱛᱮᱦᱮᱧ ᱟᱵᱚ ᱟᱹᱫᱤᱵᱟᱹᱥᱤ ᱠᱚᱣᱟᱜ ᱡᱟᱦᱟᱸ ᱱᱚᱣᱟ ᱟᱹᱫᱤᱵᱟᱹᱥᱤ ᱧᱩᱛᱩᱢ, ᱱᱚᱣᱟ ᱦᱚᱸ ᱟᱹᱠᱤᱱ ᱫᱚᱠᱤᱱ ᱵᱤᱨᱳᱫᱷᱮᱭᱟ, ᱱᱚᱣᱟ ᱵᱟᱹᱠᱤᱱ ᱠᱩᱥᱤᱭᱟᱜᱼᱟ ᱱᱩᱠᱤᱱ ᱵᱟᱨᱭᱟ ᱥᱚᱨᱠᱟᱨ ᱫᱚ, ᱩᱲᱤᱥᱥᱟ ᱥᱚᱨᱠᱟᱨ ᱦᱚᱸ ᱵᱟᱝᱟ ᱟᱨ ᱛᱮᱦᱮᱧ ᱠᱮᱱᱫᱨᱚ ᱥᱚᱨᱠᱟᱨ ᱦᱚᱸ ᱵᱟᱝᱟ, ᱡᱮ ᱟᱹᱫᱤᱵᱟᱹᱥᱤ ᱧᱩᱛᱩᱢ ᱫᱚ ᱱᱚᱣᱟ ᱵᱷᱟᱨᱚᱛ ᱨᱮ ᱪᱟᱵᱟᱭ ᱫᱚᱨᱠᱟᱨ, ᱡᱮ ᱟᱹᱫᱤᱵᱟᱹᱥᱤ ᱫᱚ ᱵᱟᱹᱱᱩᱜ ᱠᱚᱣᱟ᱾ ᱱᱚᱣᱟ ᱟᱠᱚᱣᱟᱜ ᱥᱚᱨᱠᱟᱨᱟᱜ ᱥᱚᱲᱚᱡᱚᱱᱛᱨᱚ ᱠᱟᱹᱢᱤ ᱪᱟᱞᱟᱜ ᱠᱟᱱᱟ᱾ ᱟᱫᱚ ᱱᱚᱣᱟ ᱠᱚᱫᱚ ᱛᱮᱦᱮᱧ ᱟᱵᱚ ᱥᱟᱸᱜᱮ ᱦᱚᱲ ᱵᱚ ᱵᱟᱲᱟᱭ ᱜᱮᱭᱟ, ᱢᱮᱱᱠᱷᱟᱱ ᱚᱱᱟ ᱟᱵᱚᱣᱟᱜ ᱟᱹᱫᱤᱵᱟᱹᱥᱤᱭᱟᱜ ᱡᱟᱦᱟᱸ ᱧᱩᱛᱩᱢ ᱟᱨ ᱟᱹᱫᱤᱵᱟᱹᱥᱤᱭᱟᱜ ᱡᱟᱦᱟᱸ ᱱᱤᱛᱚᱜ ᱫᱷᱚᱨᱚᱢ ᱛᱟᱵᱚ ᱥᱟᱨᱱᱟ, ᱟᱵᱚᱣᱟᱜ ᱵᱷᱟᱥᱟ ᱟᱹᱰᱤᱜᱟᱱ ᱱᱚᱜᱼᱚᱭ ᱥᱟᱱᱛᱟᱲ, ᱞᱟᱲᱠᱟ, ᱢᱟᱦᱞᱮ, ᱢᱩᱰᱟᱹ, ᱦᱚ, ᱠᱷᱟᱲᱟ ᱵᱷᱟᱥᱟ ᱠᱚ ᱢᱮᱱᱟᱜᱼᱟ᱾ ᱟᱫᱚ ᱱᱚᱣᱟ ᱵᱷᱟᱥᱟ ᱠᱚ ᱪᱮᱫ ᱞᱮᱠᱟ ᱵᱟᱧᱪᱟᱜᱼᱟ, ᱱᱚᱣᱟ ᱟᱵᱚ ᱟᱹᱫᱤᱵᱟᱹᱥᱤ ᱠᱚ ᱡᱩᱢᱤᱫ ᱠᱟᱛᱮ ᱛᱮᱦᱮᱧ ᱟᱣᱟᱡᱽ ᱵᱟᱵᱚᱱ ᱨᱟᱠᱟᱵ ᱫᱟᱲᱮᱭᱟᱜ ᱠᱟᱱᱟ᱾ ᱢᱮᱱᱠᱷᱟᱱ ᱤᱭᱩᱱᱟᱭᱴᱮᱰ ᱱᱮᱥᱚᱱᱟᱜ ᱫᱚ ᱚᱱᱟ ᱠᱟᱱᱟ ᱞᱚᱠᱠᱷᱚ, ᱱᱚᱣᱟ 9 ᱚᱜᱚᱥᱴ ᱦᱤᱞᱳᱜᱟᱜ ᱫᱚ, ᱡᱮ ᱡᱩᱢᱤᱫ ᱠᱟᱛᱮ ᱟᱹᱫᱤᱵᱟᱹᱥᱤ ᱟᱠᱚᱣᱟᱜ ᱟᱣᱟᱡᱽ ᱠᱚ ᱨᱟᱠᱟᱵᱟ ᱵᱟᱧᱪᱟᱣ ᱞᱟᱹᱜᱤᱫ᱾ ᱢᱟᱹᱱ ᱥᱚᱢᱢᱟᱱ ᱤᱡᱽᱡᱚᱛ ᱧᱟᱢ ᱞᱟᱹᱜᱤᱫ, ᱥᱟᱝᱵᱤᱫᱷᱟᱱᱤᱠ ᱚᱫᱷᱤᱠᱟᱨ ᱠᱚ ᱧᱟᱢ ᱞᱟᱹᱜᱤᱫ᱾ ᱢᱮᱱᱠᱷᱟᱱ ᱟᱹᱰᱤ ᱫᱩᱨᱵᱷᱟᱜᱽᱭᱚ, ᱟᱵᱚ ᱟᱹᱫᱤᱵᱟᱹᱥᱤ ᱥᱚᱢᱟᱡᱽ ᱦᱚᱸ ᱟᱨ ᱟᱹᱫᱤᱵᱟᱹᱥᱤ MLA, MP, ᱢᱩᱠᱷᱭᱚᱢᱚᱱᱛᱨᱤ, ᱨᱟᱥᱴᱨᱚᱯᱚᱛᱤ ᱦᱚᱸ ᱡᱮ ᱟᱹᱫᱤᱵᱟᱹᱥᱤᱭᱟᱜ ᱫᱷᱚᱨᱚᱢ ᱵᱟᱧᱪᱟᱣ, ᱟᱹᱫᱤᱵᱟᱹᱥᱤᱭᱟᱜ ᱵᱷᱟᱥᱟ ᱵᱟᱧᱪᱟᱣ, ᱟᱹᱫᱤᱵᱟᱹᱥᱤᱭᱟᱜ ᱡᱟᱹᱛᱤ ᱵᱟᱧᱪᱟᱣ, ᱢᱟᱨᱟᱝ ᱵᱩᱨᱩ ᱵᱟᱧᱪᱟᱣ, ᱤᱡᱽᱡᱚᱛ ᱵᱟᱧᱪᱟᱣ, ᱟᱵᱟᱫᱤ ᱵᱟᱧᱪᱟᱣ, ᱟᱨᱚᱠᱠᱷᱚᱱ ᱨᱤᱡᱟᱨᱵᱷᱮᱥᱚᱱ ᱵᱟᱧᱪᱟᱣ ᱛᱮᱦᱮᱧ ᱟᱵᱚᱨᱤᱱ ᱱᱩᱠᱩ ᱵᱟᱠᱚ ᱨᱚᱲ ᱠᱟᱱᱟ, ᱟᱣᱟᱡᱽ ᱵᱟᱠᱚ ᱨᱟᱠᱟᱵᱮᱜᱼᱟ᱾ ᱡᱟᱦᱟᱸ ᱛᱮᱦᱮᱧ ᱱᱩᱠᱩ ᱢᱮᱱᱟᱜ ᱠᱚᱣᱟ RSS ᱨᱤᱱ ᱜᱩᱞᱟᱢ ᱞᱮᱠᱟ, ᱟᱵᱚᱨᱤᱱ MLA, MP, ᱢᱩᱠᱷᱭᱚᱢᱚᱱᱛᱨᱤ, ᱨᱟᱥᱴᱨᱚᱯᱚᱛᱤ ᱠᱚ ᱠᱟᱹᱢᱤ ᱠᱟᱱᱟ, ᱡᱟᱦᱟᱸ ᱯᱷᱚᱞ ᱨᱮ ᱟᱹᱫᱤᱵᱟᱹᱥᱤᱭᱟᱜ ᱫᱷᱚᱨᱚᱢ ᱞᱟᱹᱜᱤᱫ, ᱵᱷᱟᱥᱟ ᱞᱟᱹᱜᱤᱫ, ᱡᱟᱹᱛᱤ ᱞᱟᱹᱜᱤᱫ ᱟᱣᱟᱡᱽ ᱵᱟᱠᱚ ᱨᱟᱠᱟᱵ ᱫᱟᱲᱮᱭᱟᱜ ᱠᱟᱱᱟ᱾ ᱟᱫᱚ ᱱᱩᱠᱩ ᱴᱷᱮᱱ ᱟᱵᱚ ᱵᱷᱚᱨᱥᱟ ᱫᱚᱦᱚᱭ ᱵᱟᱭ ᱴᱷᱤᱠᱚᱜᱼᱟ ᱡᱮ ᱟᱹᱫᱤᱵᱟᱹᱥᱤ ᱥᱚᱢᱟᱡᱽ ᱟᱵᱚ ᱱᱤᱛᱚᱜ ᱴᱷᱤᱠ ᱦᱩᱭᱩᱜᱼᱟ, ᱡᱩᱢᱤᱫᱚᱜ ᱦᱩᱭᱩᱜᱼᱟ᱾ ᱮᱱᱠᱷᱟᱱ ᱟᱵᱚᱣᱟᱜ ᱟᱣᱟᱡᱽ ᱡᱩᱫᱤ ᱠᱮᱴᱮᱡ ᱨᱟᱠᱟᱵᱼᱟ, ᱮᱱᱠᱷᱟᱱ ᱱᱩᱠᱩ ᱟᱵᱚ ᱵᱚ ᱵᱚᱦᱚᱜ ᱵᱚ ᱛᱤᱨᱩᱵ ᱫᱟᱲᱮᱭᱟᱠᱚᱣᱟ, ᱵᱚᱦᱚᱜ ᱵᱚ ᱠᱩᱴᱵᱩᱨ ᱦᱚᱪᱚ ᱫᱟᱲᱮᱭᱟᱠᱚᱣᱟ᱾ ᱟᱵᱚᱣᱟᱜ ᱟᱣᱟᱡᱽ ᱛᱮ ᱟᱵᱚᱣᱟᱜ ᱚᱫᱷᱤᱠᱟᱨ ᱧᱟᱢ, ᱢᱟᱱᱮ ᱮᱢ ᱛᱮᱠᱚ ᱵᱚᱲᱦᱮᱜᱼᱟ᱾ ᱟᱫᱚ ᱢᱟ ᱛᱮᱦᱮᱧ ᱱᱚᱣᱟ ᱵᱤᱥᱥᱚ ᱟᱹᱫᱤᱵᱟᱹᱥᱤ ᱨᱮᱱᱟᱜ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱥᱚᱱᱫᱮᱥ ᱫᱚ ᱱᱤᱭᱟᱹ ᱜᱮ᱾ ᱡᱚᱦᱟᱨ᱾ 9 ᱚᱜᱚᱥᱴ ᱵᱤᱥᱥᱚ ᱟᱹᱫᱤᱵᱟᱹᱥᱤ ᱫᱤᱵᱚᱥ ᱡᱤᱱᱫᱟᱵᱟᱫ᱾ 9 ᱚᱜᱚᱥᱴ ᱵᱤᱥᱥᱚ ᱟᱹᱫᱤᱵᱟᱹᱥᱤ ᱫᱤᱵᱚᱥ ᱡᱤᱱᱫᱟᱵᱟଦ। ଏ ଆଦିବାସୀମାନଙ୍କର ଅସ୍ତିତ୍ୱକୁ ସୁରକ୍ଷା କରାଯାଉ, ଆମର ଦାବି। ଏ ଆଦିବାସୀମାନଙ୍କର ଅସ୍ତିତ୍ୱକୁ ସୁରକ୍ଷା ଦିଆଯାଉ, ଆମର ଦାବି। ଏ ଆଦିବାସୀ ସେଙ୍ଗେଲ ଅଭିଯାନ ଜିନ୍ଦାବାଦ। ଏ ସାରନା ଧରମ କୋଡ ମାନ୍ୟତା ଦିଆଯାଉ, ଆମର ଦାବି। ଏ ବିଶ୍ୱ ଆଦିବାସୀ ଦିବସ ଜିନ୍ଦାବାଦ। ଏ ସାରନା ଧର୍ମ କୋଡ ମାନ୍ୟତା ଦିଆଯାଉ, ଆମର ଦାବି। ଏ ଆଦିବାସୀମାନଙ୍କର ଅସ୍ତିତ୍ୱକୁ ସୁରକ୍ଷା ଦିଆଯାଉ, ଆମର ଦାବି। ଏ ସାନ୍ତାଳୀକୁ ଝାଡ଼ଖଣ୍ଡର ପ୍ରଥମ ରାଜଭାଷା ମାନ୍ୟତା ଦିଆଯାଉ, ଆମର ଦାବି। ଏ ଆଦିବାସୀମାନଙ୍କର ଅସ୍ତିତ୍ୱକୁ ସୁରକ୍ଷା ଦିଆଯାଉ, ଆମର ଦାବି। ଏ ଆସାମ ଆଣ୍ଡାମାନରେ ରହୁଥିବା ଝାଡ଼ଖଣ୍ଡୀ ଆଦିବାସୀମାନଙ୍କୁ ST ସୂଚୀରେ ସାମିଲ କରାଯାଉ, ଆମର ଦାବି। ଏ ବିଶ୍ୱ ଆଦିବାସୀ ଦିବସ ଜିନ୍ଦାବାଦ। ଏ ଆଦିବାସୀମାନଙ୍କର ଅସ୍ତିତ୍ୱକୁ ସୁରକ୍ଷା ଦିଆଯାଉ, ଆମର ଦାବି। ଏ ପ୍ରକୃତି ପୂଜକ ଆଦିବାସୀମାନଙ୍କର ସାରନା ଧରମ କୋଡ ମାନ୍ୟତା ଦିଆଯାଉ, ଆମର ଦାବି। ଏ ᱥᱟᱱᱛᱟᱲᱤ ᱵᱷᱟᱥᱟ ᱵᱤᱡᱮᱛᱟ ᱯᱩᱨᱵᱚᱛᱚᱱ ᱥᱟᱝᱥᱚᱫ ᱥᱟᱞᱠᱷᱟᱱ ᱢᱩᱨᱢᱩ ᱡᱤᱱᱫᱟᱵᱟᱫ᱾ ଏ ଆଦିବାସୀମାନଙ୍କ ଅସ୍ତିତ୍ୱକୁ ସୁରକ୍ଷା ଦିଆଯାଉ, ଆମର ଦାବି। ଆରେ ସାରନା ଧରମ କୋଡ୍ ମାନ୍ୟତା ଦିଆଯାଉ, ଆମର ଦାବି। ବିଶ୍ୱ ଆଦିବାସୀ ଦିବସ ଜିନ୍ଦାବାଦ। ଏ ଆଦିବାସୀମାନଙ୍କର ଅସ୍ତିତ୍ୱକୁ ସୁରକ୍ଷା ଦିଆଯାଉ, ଆମର ଦାବି। ଏ ଦ୍ରୌପଦୀ ପୂଜା ଆଦିବାସୀମାନଙ୍କର ସାରନା ଧରମ କୋଡ୍ ମାନ୍ୟତା ଦିଆଯାଉ, ଆମର ଦାବି। ଏ ଆଦିବାସୀମାନଙ୍କର ଅସ୍ତିତ୍ୱକୁ ସୁରକ୍ଷା ଦିଆଯାଉ, ଆମର ଦାବି। ଏ ସାନ୍ତାଳୀ ଭାଷାକୁ ଝାଡ଼ଖଣ୍ଡର ପ୍ରଥମ ରାଜଭାଷା ମାନ୍ୟତା ଦିଆଯାଉ, ଆମର ଦାବି। ଏ ଆଦିବାସୀମାନଙ୍କର ଅସ୍ତିତ୍ୱକୁ ସୁରକ୍ଷା ପ୍ରଦାନ କରାଯାଉ, ଆମର ଦାବି। ଏ ଆସାମ ଆଣ୍ଡାମାନରେ ରହୁଥିବା ଝାଡ଼ଖଣ୍ଡୀ ଆଦିବାସୀମାନଙ୍କୁ ଏସଟି ସୂଚୀରେ ସାମିଲ କରାଯାଉ, ଆମର ଦାବି।